ᱦᱩᱭᱩᱜ ᱠᱟᱱᱟ ᱥᱤᱛᱩᱝ ᱠᱚᱛᱮ ᱜᱮ ᱱᱩᱭ ᱫᱚ ᱚᱪᱮᱛ ᱟᱠᱟᱱᱟᱭ᱾ ᱯᱮᱲᱟ ᱵᱩᱰᱷᱤ, ᱟᱹᱵᱤᱱ ᱱᱚᱰᱮ ᱮᱠᱞᱟ ᱦᱚᱲ ᱱᱚᱝᱠᱟ ᱵᱤᱱ ᱵᱷᱤᱸᱫᱟᱹᱲ ᱞᱮᱱ ᱫᱚ? ᱵᱟᱝᱟ, ᱢᱟᱱᱮ ᱵᱟᱡᱟᱨ ᱥᱮᱱ ᱞᱤᱧ ᱪᱟᱞᱟᱣ ᱞᱮᱱᱟ᱾ ᱟᱫᱚ ᱚᱱᱟ ᱥᱤᱛᱩᱝ ᱛᱮ ᱚᱠᱟ ᱞᱮᱠᱟ ᱪᱚᱝ ᱵᱚᱦᱚᱜ ᱠᱚ ᱜᱩᱨ ᱜᱩᱨ ᱞᱤᱧ ᱵᱩᱡᱷᱟᱹᱣ ᱠᱮᱜᱼᱟ ᱛᱚ, ᱟᱫᱚ ᱱᱚᱰᱮ ᱜᱮᱞᱤᱧ ᱵᱷᱤᱸᱫᱟᱹᱲ ᱮᱱᱟ᱾ ᱟᱨ ᱡᱟ ᱦᱳᱠ, ᱟᱹᱵᱤᱱ ᱴᱷᱤᱠ ᱚᱠᱛᱚ ᱨᱮ ᱦᱮᱡ ᱠᱟᱛᱮ ᱤᱧ ᱵᱤᱱ ᱵᱟᱧᱪᱟᱣ ᱠᱤᱫᱤᱧᱟ, ᱟᱨ ᱵᱟᱝᱠᱷᱟᱱ ᱤᱧᱟᱹᱜ ᱚᱵᱚᱥᱛᱟ ᱪᱮᱫ ᱪᱤᱠᱟᱹ ᱠᱚᱜᱼᱟ ᱚᱠᱚᱭ ᱵᱟᱲᱟᱭᱟ᱾ ᱚᱱᱟ ᱠᱷᱟᱹᱛᱤᱨ ᱟᱹᱰᱤ ᱟᱹᱰᱤ ᱥᱟᱨᱦᱟᱣ᱾ ᱦᱳ, ᱟᱹᱞᱤᱧ ᱞᱤᱧ ᱪᱟᱞᱟᱜ ᱠᱟᱱᱟ, ᱵᱚᱥ ᱠᱚᱞᱤᱧ ᱯᱷᱮᱞᱚᱜᱼᱟ ᱱᱟᱦᱟᱜ᱾ ᱟᱪᱪᱷᱟ ᱯᱮᱲᱟ ᱫᱟᱫᱟ, ᱟᱹᱵᱤᱱᱟᱜ ᱱᱚᱢᱵᱚᱨ ᱵᱤᱱ ᱮᱢ ᱞᱮᱠᱷᱟᱱ ᱟᱹᱰᱤ ᱵᱮᱥ ᱠᱚᱜᱼᱟ, ᱪᱮᱫᱟᱜ ᱥᱮ ᱟᱹᱵᱤᱱ ᱞᱮᱠᱟᱱ ᱦᱚᱲ ᱱᱚᱣᱟ ᱫᱩᱱᱤᱭᱟᱹ ᱨᱮ ᱯᱟᱸᱡᱟ ᱧᱟᱢ ᱫᱚ ᱟᱹᱰᱤ ᱢᱩᱥᱠᱤᱞ ᱜᱮᱭᱟ᱾ ᱟᱪᱪᱷᱟ, ᱴᱷᱤᱠ ᱢᱮᱱᱟᱜᱼᱟ, ᱱᱚᱜᱼᱚ ᱱᱟ ᱯᱷᱳᱱ ᱨᱮ ᱟᱹᱵᱤᱱᱟᱜ ᱱᱚᱢᱵᱚᱨ ᱜᱮ ᱰᱟᱭᱮᱞ ᱠᱟᱜ ᱵᱤᱱ᱾ ᱠᱟᱹᱞᱩ, ᱱᱚᱣᱟ ᱞᱟᱴᱟ ᱛᱮᱢ ᱪᱮᱫ ᱠᱷᱟᱹᱛᱤᱨᱮᱢ ᱦᱚᱦᱚ ᱠᱟᱣᱫᱤᱧᱟ? ᱟᱨ ᱱᱮᱛᱟᱨ ᱢᱟ ᱧᱟᱯᱟᱢ ᱦᱚᱸ ᱵᱟᱢ ᱦᱤᱡᱩᱜ ᱠᱟᱱᱟ ᱟᱨ ᱯᱷᱳᱱ ᱦᱚᱸ ᱵᱟᱢ ᱯᱷᱳᱱᱮᱫ ᱫᱚ᱾ ᱢᱮᱱᱠᱷᱟᱱ ᱪᱮᱫ ᱠᱷᱟᱹᱛᱤᱨ? ᱤᱧ ᱟᱢ ᱥᱟᱞᱟᱜ ᱵᱟᱹᱧ ᱨᱚᱯᱚᱲᱟ? ᱪᱮᱫᱟᱜ ᱵᱟᱢ ᱨᱚᱯᱚᱲᱟ? ᱢᱟᱲᱟᱝ ᱢᱟᱢ ᱥᱤᱵᱤᱞ ᱟᱹᱫᱤᱧᱟ ᱟᱨ ᱱᱮᱛᱟᱨ ᱠᱷᱟᱱ ᱫᱚ? ᱩᱱ ᱡᱚᱠᱷᱚᱱ ᱨᱚᱯᱚᱲ ᱠᱟᱱ ᱛᱟᱦᱮᱸᱫ, ᱢᱮᱱᱠᱷᱟᱱ ᱱᱤᱛᱚᱜ ᱫᱚ ᱵᱟᱹᱧ ᱨᱚᱯᱚᱲ ᱫᱟᱲᱮᱭᱟᱜᱼᱟ᱾ ᱪᱮᱫ ᱠᱷᱟᱹᱛᱤᱨ? ᱪᱮᱫᱟᱜ ᱥᱮ ᱤᱧ ᱨᱮᱱ ᱟᱭᱳ ᱵᱟᱵᱟ ᱤᱧ ᱮᱴᱟᱜ ᱨᱮᱠᱚ ᱡᱟᱶᱟᱭᱤᱧ ᱞᱟᱹᱜᱤᱫ᱾ ᱮᱴᱟᱜ ᱨᱮᱠᱚ ᱡᱟᱶᱟᱭ ᱢᱮ ᱞᱟᱹᱜᱤᱫ? ᱚᱱᱟ ᱪᱮᱫ ᱞᱮᱠᱟᱛᱮ ᱦᱩᱭ ᱫᱟᱲᱮᱭᱟᱜᱼᱟ? ᱤᱧᱮᱢ ᱠᱩᱥᱤ ᱥᱤᱵᱤᱞ ᱟᱹᱫᱤᱧᱟ, ᱛᱟᱨᱯᱚᱨᱮ ᱱᱤᱛᱚᱜ ᱤᱧ ᱜᱮᱢ ᱫᱷᱳᱠᱟ ᱮᱢᱟᱹᱧ ᱠᱟᱱᱟ? ᱦᱚᱸ, ᱠᱩᱥᱤᱭᱟᱢ ᱠᱟᱱ ᱛᱟᱦᱮᱸᱧ, ᱢᱮᱱᱠᱷᱟᱱ ᱱᱤᱛᱚᱜ ᱫᱚ ᱵᱟᱝᱟ᱾ ᱱᱤᱛᱚᱜ ᱫᱚ ᱟᱢᱟᱜ ᱦᱚᱨᱛᱮ ᱟᱢ ᱟᱨ ᱤᱧᱟᱹᱜ ᱦᱚᱨᱛᱮ ᱤᱧ᱾ ᱪᱮᱫ ᱮᱢ ᱢᱮᱱ ᱠᱮᱭᱟ? ᱟᱢᱟᱜ ᱦᱚᱨᱛᱮ ᱟᱢ ᱟᱨ ᱤᱧᱟᱹᱜ ᱦᱚᱨᱛᱮ ᱤᱧ? ᱵᱟᱝ, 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 ᱱᱚᱣᱟ ᱛᱤᱥ ᱦᱚᱸ ᱵᱟᱭ ᱦᱩᱭ ᱫᱟᱲᱮᱭᱟᱜᱼᱟ᱾ ᱤᱧ ᱫᱚ ᱪᱤᱞᱤ ᱵᱷᱟᱫᱚᱨ ᱵᱚᱸᱜᱟ ᱨᱤᱱᱤᱡ ᱟᱠᱟᱞ ᱥᱮᱛᱟᱢ ᱧᱟᱢ ᱟᱠᱟᱫᱤᱧᱟ? ᱟᱢᱮᱢ ᱢᱮᱱᱟ ᱟᱨ ᱚᱱᱟ ᱜᱮ ᱦᱩᱭᱩᱜᱼᱟ? ᱤᱧᱤᱡ ᱮᱢ ᱛᱟᱦᱮᱸ ᱠᱟᱱᱟ ᱟᱨ ᱤᱧᱤᱡ ᱜᱮᱢ ᱛᱟᱦᱮᱱᱟ᱾ ᱟᱸᱡᱚᱢ ᱢᱮ ᱵᱟᱥᱚᱱᱛᱤ, ᱟᱸᱡᱚᱢ ᱢᱮ᱾ ᱟᱢ ᱫᱚ ᱱᱚᱣᱟ ᱫᱚ ᱵᱮᱥᱟᱜ ᱜᱮ ᱵᱟᱢ ᱠᱟᱹᱢᱤᱭᱟ, ᱢᱩᱴᱷᱮ ᱢᱩᱴᱷᱮ ᱵᱮᱥᱟᱜ ᱜᱮ ᱵᱟᱢ ᱠᱟᱹᱢᱤᱭᱟ᱾ ᱫᱮᱭᱟ, ᱚᱠᱚᱭ ᱟᱨᱦᱚᱸ ᱛᱟᱞᱟ ᱦᱚᱨ ᱨᱮ? ᱟᱢ ᱫᱮᱭᱟ, ᱚᱠᱚᱭ ᱠᱟᱱᱟᱢ ᱛᱟᱞᱟ ᱦᱚᱨ ᱨᱮᱢ ᱜᱟᱸᱰᱮ ᱵᱟᱲᱟᱜ ᱠᱟᱱᱟ? ᱤᱧ ᱫᱚ ᱵᱷᱟᱫᱚᱨ ᱵᱚᱸᱜᱟ ᱨᱤᱱᱤᱡ ᱟᱠᱟᱞ ᱥᱮᱛᱟ᱾ ᱟᱨ ᱟᱢ ᱫᱚ ᱚᱠᱚᱭᱟ? ᱵᱷᱟᱫᱚᱨ ᱵᱚᱸᱜᱟ ᱨᱤᱱᱤᱡ ᱟᱠᱟᱞ ᱥᱮᱛᱟ ᱠᱟᱱᱟᱢ? ᱦᱚᱸ᱾ ᱵᱷᱟᱫᱚᱨ ᱵᱚᱸᱜᱟ ᱨᱤᱱᱤᱡ ᱟᱠᱟᱞ ᱥᱮᱛᱟ ᱠᱷᱟᱱ ᱫᱮᱭᱟ, ᱵᱷᱟᱸᱰᱟᱱ ᱚᱲᱟᱜ ᱠᱚ, ᱵᱟᱯᱞᱟ ᱚᱲᱟᱜ ᱠᱚ ᱵᱟᱢ ᱥᱮᱱᱚᱜ ᱠᱟᱱᱟ, ᱚᱸᱰᱮ ᱡᱟᱦᱟᱸ ᱜᱮᱠᱚ ᱚᱱᱟ ᱟᱹᱭᱴᱷᱟᱹ ᱠᱚᱠᱚ ᱥᱟᱨᱮᱡ ᱠᱟᱢᱟ, ᱚᱱᱟᱢ ᱡᱟᱞ ᱟᱹᱜᱩᱭᱟ, ᱪᱟᱴᱚᱜ ᱟᱹᱜᱩᱭᱟ᱾ ᱦᱮᱸ? ᱟᱹᱭᱴᱷᱟᱹᱧ ᱪᱟᱴᱚᱜᱟ ᱤᱧ? ᱦᱮᱸ? ᱤᱧ ᱟᱹᱭᱴᱷᱟᱹᱧ ᱪᱟᱴᱚᱜᱟ? ᱪᱮᱫᱟᱜ, ᱪᱮᱫᱟᱜ, ᱪᱮᱫ? ᱟᱞᱚᱢ ᱢᱮᱱᱟ᱾ ᱪᱮᱫᱟᱜ? ᱡᱟᱦᱟᱸᱭᱟᱜ ᱠᱟᱛᱷᱟᱧ ᱢᱮᱛᱟᱢ ᱠᱟᱱ ᱛᱟᱦᱮᱸᱫ, ᱩᱱᱤ ᱠᱟᱱᱟᱭ, ᱩᱱᱤ ᱠᱚᱲᱟ᱾ ᱚᱦᱚ, ᱦᱟᱱᱮᱢ ᱞᱟᱹᱭᱮᱫ ᱛᱟᱦᱮᱸᱫ ᱫᱚ ᱵᱟᱝ? ᱦᱳᱭ᱾ ᱟᱨ ᱫᱚ ᱱᱩᱭ ᱢᱟ ᱵᱷᱟᱫᱚᱨ ᱵᱚᱸᱜᱟ ᱨᱤᱱᱤᱡ ᱟᱠᱟᱞ ᱥᱮᱛᱟᱭ ᱞᱟᱹᱭᱮᱫ ᱠᱟᱱ ᱫᱚ᱾ ᱩᱱᱤ ᱜᱮ᱾ ᱩᱱᱤ ᱜᱮ? ᱦᱳᱭ᱾ ᱩᱱᱤ ᱢᱮᱱᱫᱟ, ᱟᱢ ᱫᱚ ᱛᱚᱵᱮ ᱩᱱᱤ ᱵᱷᱟᱹᱞᱩᱣᱟ, ᱵᱷᱟᱹᱞᱩ? ᱵᱷᱟᱹᱞᱩ ᱫᱚ ᱵᱟᱝᱟ᱾ ᱟᱫᱚ? ᱠᱟᱹᱞᱩ, ᱠᱟᱹᱞᱩ᱾ ᱠᱟᱹᱞᱩ, ᱩᱱᱤ ᱜᱮ ᱠᱟᱹᱞᱩ᱾ ᱠᱟᱹᱞᱩ ᱫᱚ᱾ ᱠᱟᱹᱞᱩ, ᱟᱢ ᱜᱮ ᱫᱩᱞᱟᱹᱲᱮᱫ ᱢᱮ ᱛᱟᱦᱮᱸᱫ, ᱱᱩᱜᱼᱩ ᱱᱩᱭ ᱜᱮ᱾ ᱚ, ᱢᱟᱨᱮ ᱫᱩᱞᱟᱹᱲᱤᱭᱟᱹ᱾ ᱟᱨ ᱟᱢ ᱫᱚ ᱚᱠᱚᱭᱟ ᱱᱩᱭ ᱥᱟᱞᱟᱜ ᱫᱚ? ᱤᱧ ᱵᱟ? ᱦᱳᱭ᱾ ᱢᱟ ᱮᱱᱟᱝ ᱠᱷᱚᱱᱮᱢ ᱠᱩᱞᱤᱧ ᱠᱟᱱᱟ, ᱵᱟᱢ ᱴᱷᱤᱠᱟᱹ ᱫᱟᱲᱮᱭᱟᱜ ᱠᱟᱱᱟ᱾ ᱭᱟ, ᱱᱩᱭ ᱥᱟᱞᱟᱜ ᱤᱧ ᱢᱤᱱᱟᱹᱧ ᱢᱟᱱᱮ, ᱛᱚᱵᱮ ᱚᱠᱚᱭ ᱠᱟᱹᱱᱟᱹᱧ ᱢᱟᱥᱮ ᱴᱷᱤᱠᱟᱹᱭ ᱢᱮ᱾ ᱟᱡᱤᱡ ᱫᱩᱞᱟᱹᱲᱤᱭᱟᱹ ᱜᱮᱢ ᱦᱩᱭ ᱠᱚᱜᱼᱟ ᱟᱨ ᱚᱠᱚᱭ? ᱫᱩᱞᱟᱹᱲᱤᱭᱟᱹ ᱫᱚ ᱟᱢᱮᱢ ᱛᱟᱦᱮᱸ ᱠᱟᱱᱟ, ᱤᱧ ᱫᱚ ᱫᱩᱞᱟᱹᱲᱤᱭᱟᱹ ᱫᱚ ᱵᱟᱝ, ᱤᱧ ᱫᱚ ᱟᱡ ᱡᱟᱶᱟᱭᱚᱜ ᱞᱟᱹᱜᱤᱫ ᱤᱧ ᱦᱟᱸᱜ᱾ ᱢᱮᱱᱫᱚ ᱟᱡᱤᱡ ᱡᱟᱶᱟᱭ ᱤᱧ ᱦᱩᱭᱩᱜ ᱞᱟᱹᱜᱤᱫ ᱦᱟᱸᱜ᱾ ᱥᱟ, ᱟᱢ ᱫᱚ ᱵᱟᱞᱟᱝ ᱵᱟᱹᱜᱤᱭᱟᱢᱟ ᱛᱚᱵᱮ᱾ ᱪᱮᱫᱟᱜ? ᱠᱟᱭᱨᱟ ᱫᱟᱨᱮ ᱞᱮᱠᱟ ᱞᱟᱝ ᱦᱮᱸᱥᱮ ᱢᱮᱭᱟ᱾ ᱠᱟᱭᱨᱟ ᱫᱟᱨᱮ ᱞᱮᱠᱟ ᱦᱮᱸᱥᱮ? ᱢᱮᱱᱫᱚᱢ ᱜᱚᱡᱤᱧᱟ? ᱱᱤᱦᱟᱹᱛᱤ᱾ ᱭᱟᱢ ᱡᱤᱦᱚᱞ ᱢᱮᱭᱟ ᱠᱚ ᱭᱟ᱾ ᱡᱤᱦᱚᱞᱤᱧ ᱨᱮᱦᱚᱸ ᱠᱚ ᱤᱧᱟᱹᱜ ᱯᱚᱨᱵᱟ ᱵᱟᱹᱪᱩᱜ ᱟᱹᱱᱤᱡ᱾ ᱵᱚᱛᱚᱨ ᱵᱟᱢ ᱵᱩᱡᱷᱟᱹᱣᱟ? ᱵᱚᱛᱚᱨ ᱵᱟᱹᱧ ᱵᱩᱡᱷᱟᱹᱣᱟ᱾ ᱯᱟᱹᱥᱤ ᱢᱮᱭᱟ᱾ ᱯᱟᱹᱥᱤ ᱨᱮᱦᱚᱸ ᱟᱨ ᱠᱚ ᱥᱟᱢᱟᱜ ᱤᱧ ᱨᱮᱦᱚᱸ᱾ ᱮᱱᱛᱮ ᱨᱮᱦᱚᱸ ᱵᱟᱢ ᱵᱚᱛᱚᱨᱚᱜ ᱠᱟᱱᱟ? ᱵᱟᱹᱧ ᱵᱚᱛᱚᱨᱚᱜ ᱠᱟᱱᱟ᱾ ᱭᱟ, ᱠᱟᱛᱷᱟ ᱜᱮ ᱵᱟᱭ ᱵᱩᱡᱷᱟᱹᱜ ᱠᱟᱱ ᱫᱚ ᱱᱩᱭ ᱢᱟ᱾ ᱭᱟ, ᱪᱮᱫ ᱠᱷᱟᱹᱛᱤᱨ ᱩᱱᱟᱹᱜ ᱨᱟᱹᱜᱤ ᱢᱟᱥᱮ ᱞᱟᱹᱭ ᱛᱟᱢ? ᱱᱩᱭ ᱤᱧᱤᱧ ᱫᱩᱞᱟᱹᱲ ᱟᱠᱟᱫᱮᱭᱟ᱾ ᱦᱮᱸ᱾ ᱟᱨ ᱤᱧ ᱡᱤᱵᱚᱱ ᱮᱢ ᱠᱟᱛᱮ ᱤᱧ ᱫᱩᱞᱟᱹᱲᱮᱭᱟ᱾ ᱟᱪᱪᱷᱟ᱾ ᱛᱟᱦᱞᱮ ᱤᱧ ᱫᱚ ᱵᱟᱹᱧ ᱵᱟᱹᱜᱤᱭᱮᱭᱟ ᱱᱩᱭ ᱫᱚ᱾ ᱵᱟᱢ ᱵᱟᱹᱜᱤᱭᱟᱭᱟ? ᱵᱟᱝ᱾ ᱭᱟ, ᱟᱡ ᱵᱟᱵᱟ, ᱟᱡ ᱟᱭᱳ ᱛᱟᱠᱚ ᱢᱟ ᱤᱧ ᱴᱷᱮᱡ ᱠᱚ ᱡᱟᱶᱟᱭᱟ᱾ ᱯᱩᱨᱟᱹ ᱠᱚ ᱯᱷᱟᱭᱱᱟᱞ ᱠᱮᱜᱼᱟ, ᱯᱩᱨᱟᱹ ᱯᱷᱟᱭᱱᱟᱞ ᱮᱱᱟ, ᱵᱩᱡᱷᱟᱹᱣ᱾ ᱜᱚᱱᱚᱝ ᱠᱚᱧ ᱚᱰᱟᱨ ᱦᱩᱭ ᱠᱟᱜ ᱠᱚᱣᱟ, ᱵᱩᱡᱷᱟᱹᱣ᱾ ᱤᱧ ᱫᱚ ᱚᱱᱟ ᱠᱚᱫᱚ ᱵᱟᱹᱧ ᱵᱟᱲᱟᱭᱟ᱾ ᱤᱧ ᱫᱚ ᱟᱢ ᱢᱟᱲᱟᱝ ᱤᱧ ᱜᱚᱡ ᱢᱮᱭᱟ, ᱛᱟᱨᱯᱚᱨᱮ ᱟᱡ ᱤᱧ ᱤᱫᱤᱭᱟ᱾ ᱠᱮᱱᱥᱮᱞ ᱵᱟᱝ ᱜᱟᱱᱚᱜᱼᱟ, ᱚᱱᱞᱟᱭᱤᱱ ᱛᱮ ᱜᱚᱱᱚᱝ ᱤᱧ ᱚᱰᱟᱨ ᱠᱟᱫᱮᱭᱟ ᱢᱤᱫᱴᱮᱱ᱾ ᱚᱱᱟ ᱦᱚᱸ ᱠᱮᱱᱥᱮᱞᱚᱜᱼᱟ ᱡᱚᱛᱚ᱾ ᱠᱮᱱᱥᱮᱞ ᱪᱤᱠᱟᱹᱛᱮ ᱜᱟᱱᱚᱜᱼᱟ? ᱚᱱᱞᱟᱭᱤᱱ ᱛᱮ ᱠᱮᱱᱥᱮᱞ, ᱜᱚᱱᱚᱝ ᱠᱮᱱᱥᱮᱞ ᱵᱟᱝ ᱜᱟᱱᱚᱜᱼᱟ᱾ ᱤᱧ ᱫᱚ ᱵᱟᱹᱧ ᱵᱟᱲᱟᱭᱟ, ᱟᱢ ᱦᱤᱡᱩᱜ ᱢᱮ, ᱛᱟᱯᱟᱢ ᱟᱞᱟᱝ ᱵᱚᱨᱚᱝ᱾ ᱛᱟᱯᱟᱢ, ᱛᱟᱯᱟᱢ᱾ ᱥᱤᱫᱷᱟᱹ ᱞᱟᱝ ᱛᱟᱯᱟᱢᱟ᱾ ᱚᱠᱚᱭ ᱞᱟᱝ ᱫᱟᱲᱮᱭᱟᱜᱼᱟ ᱩᱱᱤ᱾ ᱩᱱᱤ ᱜᱮᱞᱟᱝ ᱤᱫᱤᱭᱮᱭᱟ᱾ ᱦᱮᱸ? ᱦᱚᱸ᱾ ᱚᱱᱠᱟ? ᱦᱚᱸ᱾ ᱭᱟ, ᱟᱢ ᱢᱟ ᱵᱷᱟᱫᱚᱨ ᱵᱚᱸᱜᱟ ᱨᱤᱱᱤᱡ ᱟᱠᱟᱞ ᱥᱮᱛᱟ᱾ ᱟᱨ ᱤᱧ ᱥᱤᱫᱷᱟᱹᱧ ᱜᱮᱨ ᱢᱮᱭᱟ᱾ ᱥᱤᱫᱷᱟᱹ ᱜᱮᱨ ᱩᱛᱟᱹᱨ᱾ ᱦᱚᱸ᱾ ᱦᱮᱸ? ᱛᱟᱯᱟᱢᱟᱢ? ᱟᱫᱚ ᱞᱟᱹᱭᱮᱫᱼᱟᱭ ᱛᱟᱯᱟᱢ ᱡᱚᱠᱷᱚᱱ ᱟᱫᱚ ᱛᱟᱯᱟᱢ ᱦᱩᱭᱩᱜᱼᱟ᱾ ᱦᱤᱡᱩᱜ ᱢᱮ᱾ ᱛᱟᱯᱟᱢ ᱟᱞᱟᱝ᱾ ᱦᱤᱡᱩᱜ ᱢᱮ᱾ ᱨᱟᱹᱜᱤ ᱨᱟᱠᱟᱵ ᱤᱫᱤᱜ ᱠᱟᱱ ᱛᱤᱧᱟ ᱵᱚᱦᱚᱜ ᱩᱵ ᱨᱮ᱾ ᱤᱧ ᱦᱚᱸ ᱟᱹᱰᱤ ᱵᱟᱝ ᱴᱷᱤᱠ ᱨᱟᱹᱜᱤ ᱦᱮᱱᱟᱜ ᱛᱤᱧᱟ᱾ ᱨᱟᱹᱜᱤ ᱦᱮᱱᱟᱜ ᱛᱟᱢᱟ? ᱦᱤᱡᱩᱜ ᱢᱮ᱾ ᱦᱮᱸ? ᱦᱤᱡᱩᱜ ᱢᱮ᱾ ᱰᱟᱨᱞᱤᱝ, ᱦᱮᱸ᱾ ᱮᱱᱮᱢ ᱛᱮ ᱨᱮ ᱛᱤᱸᱜᱩ ᱠᱚᱜ ᱢᱮ ᱛᱟᱞᱟ ᱨᱮ, ᱦᱮᱸ? ᱧᱮᱞ ᱢᱮ, ᱢᱟᱭᱟᱢ ᱯᱟᱹᱥᱤᱨ ᱮᱢᱟᱱᱚᱜᱼᱟ, ᱵᱩᱡᱷᱟᱹᱣ? ᱢᱟᱭᱟᱢ ᱯᱟᱹᱥᱤᱨ ᱮᱢᱟᱱᱚᱜᱼᱟ᱾ ᱞᱚᱜᱚᱱ ᱦᱤᱡᱩᱜ ᱢᱮ᱾ ᱦᱮᱸ? ᱞᱚᱜᱚᱱ ᱦᱤᱡᱩᱜ ᱢᱮ᱾ ᱭᱟ, ᱟᱢ ᱵᱟᱢ ᱦᱤᱡᱩᱜ ᱠᱟᱱᱟ᱾ ᱤᱧ ᱦᱚᱧ ᱪᱟᱞᱟᱜ ᱠᱟᱱ ᱜᱮᱭᱟ᱾ ᱦᱤᱡᱩᱜ ᱢᱮ ᱞᱚᱜᱚᱱ᱾ ᱟᱢ ᱦᱤᱡᱩᱜ ᱢᱮ᱾ ᱦᱤᱡᱩᱜ ᱢᱮ ᱟᱢ ᱢᱟᱲᱟᱝ᱾ ᱢᱤᱫ ᱫᱷᱟᱣ ᱡᱩᱫᱤ ᱱᱚᱝᱠᱟ ᱫᱚᱱ ᱟᱛᱮ ᱱᱚᱝᱠᱟᱧ ᱛᱟᱣᱟᱜ ᱜᱚᱫ ᱠᱟᱢᱟ ᱥᱮ, ᱯᱩᱨᱟᱹᱢ ᱪᱟᱯᱲᱟ ᱪᱟᱵᱟᱜᱼᱟ᱾ ᱪᱟᱯᱲᱟ? ᱦᱮᱸ᱾ ᱤᱧ ᱜᱮᱧ ᱞᱮᱵᱮᱫ ᱟᱠᱟᱫ ᱢᱮ ᱠᱷᱟᱱ, ᱚᱸᱰᱮ ᱯᱤᱴᱷᱟᱹ ᱞᱮᱠᱟᱢ ᱛᱮᱭᱟᱨᱚᱜᱼᱟ᱾ ᱯᱤᱴᱷᱟᱹ ᱩᱛᱟᱹᱨᱚᱜᱼᱟ᱾ ᱦᱚᱸ᱾ ᱭᱟ, ᱡᱩᱫᱤᱧ ᱥᱩᱴ ᱢᱮᱭᱟ ᱥᱮ᱾ ᱫᱟᱜ ᱮᱢ ᱟᱹᱜᱩ ᱠᱟᱜᱼᱟ, ᱫᱟᱜ ᱮᱢ ᱟᱹᱜᱩ ᱠᱟᱜᱼᱟ᱾ ᱵᱟᱹᱧ ᱟᱹᱜᱩ᱾ ᱫᱟᱜ ᱦᱚᱸ ᱵᱟᱢ ᱟᱹᱜᱩᱭᱟ, ᱱᱚᱣᱟ ᱯᱷᱟᱭᱴᱤᱝ ᱴᱟᱭᱤᱢ ᱠᱚᱨᱮ ᱫᱚ ᱫᱟᱜ ᱠᱚ ᱫᱚᱨᱠᱟᱨᱚᱜᱼᱟ, ᱛᱮᱛᱟᱝᱟ ᱥᱮ᱾ ᱟᱫᱚ ᱵᱟᱹᱧ ᱵᱟᱲᱟᱭᱟ ᱥᱮ᱾ ᱪᱮᱫ ᱤᱧ ᱞᱟᱹᱭᱮᱫ ᱛᱟᱦᱮᱸᱫ? ᱦᱤᱡᱩᱜ ᱢᱮ᱾ ᱪᱮᱫ ᱤᱧ ᱞᱟᱹᱭᱮᱫ ᱛᱟᱦᱮᱸᱫ? ᱛᱷᱤᱭᱟᱹᱧᱟᱢ, ᱦᱳᱭ, ᱦᱤᱡᱩᱜ ᱢᱮ᱾ ᱡᱩᱫᱤ ᱢᱤᱫ ᱫᱷᱟᱣ ᱱᱚᱝᱠᱟᱧ ᱛᱷᱤᱭᱟᱹ ᱢᱮᱭᱟ ᱯᱷᱩᱴᱵᱚᱞ ᱞᱮᱠᱟ, ᱱᱚᱝᱠᱟ ᱚᱱᱟ ᱢᱟᱫ ᱡᱷᱟᱲ ᱪᱮᱛᱟᱱ ᱚᱠᱟ ᱥᱮᱱᱮᱢ ᱚᱴᱟᱝᱚᱜᱼᱟ, ᱟᱢ ᱛᱮᱢ ᱯᱟᱱᱛᱮᱜ ᱨᱮᱦᱚᱸ ᱵᱟᱢ ᱧᱟᱢᱚᱜᱼᱟ, ᱟᱯᱮ ᱚᱲᱟᱜ ᱦᱚᱲ ᱦᱮᱡ ᱠᱟᱛᱮ ᱠᱚ ᱯᱟᱱᱛᱮ ᱢᱮ ᱨᱮᱦᱚᱸ ᱵᱟᱠᱚ ᱧᱟᱢ ᱢᱮᱭᱟ᱾ ᱤᱧ ᱡᱩᱫᱤ ᱤᱡ ᱛᱤ ᱛᱤᱧ ᱛᱷᱟᱯᱟ ᱟᱠᱟᱫ ᱢᱮ ᱠᱷᱟᱱ, ᱦᱮᱸ᱾ ᱛᱤᱨᱯᱤᱭᱟᱜ ᱞᱮᱠᱟᱢ ᱫᱟᱜ ᱤᱫᱤ ᱜᱚᱫᱚᱜᱼᱟ᱾ ᱛᱤᱨᱯᱤᱭᱟᱜ ᱞᱮᱠᱟ ᱢᱟᱱᱮ ᱦᱚᱸ᱾ ᱤᱡ ᱛᱤ ᱢᱮᱱ ᱫᱚ ᱞᱮᱸᱜᱟ ᱛᱤ ᱛᱮ ᱵᱟ? ᱱᱤᱦᱟᱹᱛᱤ᱾ ᱛᱤᱨᱯᱤᱭᱟᱜ ᱞᱮᱠᱟᱧ ᱫᱟᱜᱟ᱾ ᱦᱚᱸ᱾ ᱟᱹᱰᱤ ᱯᱷᱩᱴᱟᱹᱱ ᱞᱮᱠᱟ ᱰᱮᱧᱡᱟᱨ ᱜᱮᱢ ᱞᱟᱹᱭᱮᱫᱼᱟ ᱵᱚᱭᱦᱟ᱾ ᱛᱮᱞᱜᱩ ᱯᱷᱤᱞᱢ ᱮᱢ ᱧᱮᱞ ᱜᱮᱭᱟ? ᱛᱮᱞᱜᱩ ᱥᱟᱣᱩᱛᱷ ᱯᱷᱤᱞᱢ? ᱦᱚᱸ, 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 ᱧᱮᱞ ᱦᱮᱸ? ᱠᱮᱫ ᱜᱤᱭᱟᱹᱧ᱾ ᱥᱟᱣᱩᱛᱷ ᱯᱷᱤᱞᱢ᱾ ᱦᱚᱸ᱾ ᱚᱠᱟ ᱞᱮᱠᱟ ᱠᱚ ᱯᱷᱟᱭᱴᱤᱝ ᱠᱚᱣᱟ ᱢᱟᱥᱮ? ᱦᱚᱸ᱾ ᱢᱤᱫ ᱫᱷᱟᱣ ᱠᱚ ᱯᱷᱟᱭᱴᱤᱝ ᱠᱚᱣᱟ, ᱟᱹᱪᱩᱨ ᱟᱹᱪᱩᱨ ᱛᱮ ᱪᱟᱞᱟᱜ ᱟᱠᱚ, ᱠᱟᱸᱛ ᱠᱚᱨᱮ ᱡᱩᱫᱤ ᱠᱚ ᱛᱟᱹᱠᱤᱡᱚᱜᱼᱟ, ᱠᱟᱸᱛ ᱠᱚ ᱯᱷᱟᱱᱴᱤᱞ ᱪᱟᱞᱟᱜᱼᱟ᱾ ᱜᱟᱹᱰᱤ ᱠᱚᱨᱮ ᱠᱚ ᱛᱟᱹᱠᱤᱡᱚᱜ ᱠᱷᱟᱱ ᱜᱟᱹᱰᱤ ᱠᱚ ᱯᱷᱟᱱᱴᱤᱞ ᱪᱟᱞᱟᱜᱼᱟ᱾ ᱟᱨ ᱚᱱᱠᱟ ᱜᱮ ᱛᱮᱞᱜᱩ ᱯᱷᱤᱞᱢ ᱞᱮᱠᱟ ᱤᱧ ᱦᱚᱸ ᱢᱟ ᱟᱹᱰᱤᱧ ᱵᱟᱰᱟᱭᱟ᱾ ᱢᱤᱫ ᱫᱷᱟᱣ ᱡᱩᱫᱤ ᱰᱷᱤᱥᱩᱝ ᱜᱚᱫ ᱠᱟᱹᱢᱟᱹᱧ, ᱚᱠᱟ ᱥᱮᱱ ᱡᱮᱢ ᱯᱷᱟᱱᱴᱤᱞᱚᱜᱼᱟ, ᱟᱛᱟ ᱯᱟᱛᱟ ᱵᱟᱢ ᱧᱟᱢᱟ ᱪᱮᱫ ᱦᱚᱸ᱾ ᱟᱢ ᱦᱤᱡᱩᱜ ᱢᱮ᱾ ᱟᱢ ᱵᱟᱢ ᱟᱢ ᱦᱤᱡᱩᱜ ᱢᱟᱲᱟᱝ ᱜᱮ ᱦᱤᱡᱩᱜ ᱢᱮ᱾ ᱟᱢ ᱢᱟᱲᱟᱝ ᱦᱤᱡᱩᱜ ᱢᱮ᱾ ᱢᱟᱥᱮ, ᱢᱟᱥᱮ ᱫᱟᱞᱤᱧ ᱢᱮ, ᱢᱟ, ᱢᱟ᱾ ᱤᱧ ᱦᱚᱸ ᱫᱟᱞᱤᱧ ᱢᱮ, ᱢᱟ᱾ ᱢᱟ, ᱟᱢ, ᱢᱟ᱾ ᱤᱧ ᱫᱟᱞᱤᱧ ᱢᱮ᱾ ᱤᱧ ᱢᱟᱲᱟᱝ᱾ ᱚᱦᱚ! ᱪᱮᱫ ᱵᱤᱱ ᱪᱤᱠᱟᱹᱭᱮᱫᱼᱟ ᱱᱚᱰᱮ? ᱵᱟᱵᱟ, ᱟᱹᱵᱤᱱ ᱪᱮᱫ ᱵᱤᱱ ᱪᱤᱠᱟᱹᱭᱟ? ᱟᱹᱵᱤᱱ ᱛᱟᱯᱟᱢ ᱥᱟᱱᱟᱭᱮᱫ ᱵᱤᱱᱟ ᱛᱚ? ᱦᱚᱸ᱾ ᱛᱟᱯᱟᱢ ᱠᱷᱟᱱ ᱵᱮᱥ ᱴᱷᱤᱠ ᱛᱟᱯᱟᱢ ᱵᱤᱱ, ᱤᱧ ᱧᱮᱞ ᱥᱟᱱᱟᱧ ᱠᱟᱱᱟ᱾ ᱦᱚᱸ᱾ ᱟᱨ ᱵᱟᱝᱠᱷᱟᱱ ᱫᱚ ᱟᱹᱵᱤᱱᱟᱜ ᱱᱚᱣᱟ ᱦᱩᱨᱤ ᱠᱚ ᱟᱸᱡᱚᱢ ᱠᱟᱛᱮ ᱤᱧ ᱜᱤᱧ ᱯᱟᱹᱜᱽᱞᱤ ᱪᱟᱵᱟᱜᱼᱟ᱾ ᱛᱟᱯᱟᱢ ᱟᱫᱚ ᱵᱟᱭ ᱞᱟᱜᱟᱜ ᱠᱟᱱ ᱫᱚ ᱪᱤᱠᱟᱹᱧ ᱛᱟᱯᱟᱢᱟᱢᱟ? ᱟᱡ ᱵᱟᱭ ᱞᱟᱜᱟᱜ ᱠᱟᱱ ᱫᱚ ᱤᱧ ᱪᱮᱫ ᱤᱧ ᱪᱤᱠᱟᱹᱭᱟ? ᱦᱮᱸ? ᱟᱫᱚ ᱚᱠᱚᱭ ᱞᱟᱜᱟᱜ? ᱤᱧᱤᱧ ᱞᱟᱜᱟᱣ ᱵᱤᱱ ᱥᱮ? ᱤᱧ ᱢᱟ ᱱᱚᱜᱼᱚᱭ, ᱦᱮᱸ, ᱱᱚᱜᱼᱚᱭ ᱟᱢ ᱜᱮ ᱧᱮᱞ ᱢᱮ, ᱤᱧ ᱧᱮᱞ ᱢᱮ ᱚᱠᱟ ᱞᱮᱠᱟᱧ ᱱᱚᱝᱠᱟᱭ ᱠᱟᱱᱟ᱾ ᱦᱤᱡᱩᱜ ᱢᱮ ᱫᱮ᱾ ᱟᱢ ᱦᱚᱸ ᱦᱤᱡᱩᱜ ᱢᱮ ᱫᱮ᱾ ᱭᱟ, ᱦᱤᱡᱩᱜ ᱢᱮ᱾ ᱟᱢ ᱜᱮ ᱦᱤᱡᱩᱜ ᱢᱮ ᱢᱟᱲᱟᱝ᱾ ᱧᱮᱞ ᱠᱟᱱᱟ, ᱧᱮᱞ ᱠᱟᱱᱟ, ᱢᱮ᱾ ᱢᱟ᱾ ᱢᱟ ᱟᱢ ᱜᱮ ᱵᱩᱡᱷᱟᱹᱣ ᱢᱮ᱾ ᱟᱫᱚ ᱚᱠᱚᱭ ᱱᱮᱰᱮ ᱠᱷᱚᱡ ᱜᱮ ᱟᱨ ᱢᱟ ᱵᱟᱝ ᱢᱟᱲᱟᱝᱚᱜ ᱠᱟᱱ᱾ ᱦᱮᱸ? ᱩᱱᱤ ᱤᱧᱤᱧ ᱫᱟᱞᱮᱭᱟ ᱛᱚᱵᱮ ᱛᱚ ᱟᱡ ᱮ ᱨᱟᱹᱜᱤᱜᱼᱟ, ᱟᱡ ᱮ ᱫᱟᱞᱤᱧᱟᱭ ᱛᱚᱵᱮ ᱤᱧᱤᱧ ᱨᱟᱹᱜᱤᱜᱼᱟ᱾ ᱚᱱᱟ ᱢᱟ ᱠᱟᱛᱷᱟ᱾ ᱱᱚᱜᱼᱚᱭ ᱦᱮᱸ, ᱤᱧᱤᱧ ᱢᱮᱛᱟᱭ ᱠᱟᱱᱟ, ᱦᱮᱸ, ᱢᱟᱥᱮ ᱫᱟᱞᱤᱧ ᱢᱮ, ᱢᱟ, ᱢᱟ, ᱢᱟᱥᱮ᱾ ᱤᱧ ᱦᱚᱸ ᱫᱟᱞᱤᱧ ᱢᱮ, ᱢᱟ, ᱢᱟ, ᱟᱢ ᱫᱟᱞᱤᱧ ᱢᱮ, ᱢᱟ᱾ ᱟᱢ ᱢᱟᱲᱟᱝ ᱫᱟᱞᱤᱧ ᱢᱮ, ᱢᱟ᱾ ᱚᱱᱮ ᱚᱱᱟ ᱡᱤᱱᱤᱥᱴᱟ ᱦᱩᱭᱩᱜ ᱠᱟᱱᱟ ᱱᱚᱣᱟ ᱠᱟᱛᱷᱟ, ᱵᱩᱡᱷᱟᱹᱣ? ᱟᱢ ᱡᱟᱦᱟᱸ ᱵᱟᱲᱟᱭᱮᱱᱟ, ᱦᱮᱸ? ᱦᱚᱸ᱾ ᱡᱟᱦᱟᱸ ᱵᱟᱲᱟᱭᱮᱱᱟ, ᱱᱚᱣᱟ ᱡᱚᱱᱚᱢ ᱨᱮ ᱛᱟᱯᱟᱢ ᱜᱟᱱᱚᱜᱼᱟ ᱥᱮ ᱵᱟᱝᱟ? ᱦᱚᱸ᱾ ᱫᱩᱥᱨᱟᱹ ᱡᱚᱱᱚᱢ ᱨᱮ ᱛᱟᱯᱟᱢ ᱦᱩᱭᱩᱜᱼᱟ᱾ ᱟᱹᱞᱤᱧ ᱫᱚ ᱩᱴᱷᱟᱹᱣ ᱦᱚᱪᱚ᱾ ᱟᱹᱞᱤᱧ ᱫᱚ ᱪᱟᱞᱟᱣ ᱦᱚᱪᱚ᱾ ᱪᱟᱞᱟᱣ ᱦᱚᱪᱚ᱾ ᱟᱫᱚ ᱤᱧ ᱫᱚ? ᱟᱢ ᱫᱚ ᱵᱟᱯᱞᱟ ᱦᱤᱞᱳᱜ ᱞᱤᱧ ᱠᱷᱚᱵᱚᱨᱟᱢᱟ, ᱦᱮᱸ? ᱫᱟᱠᱟ ᱡᱚᱢ ᱦᱤᱡᱩᱜ ᱢᱮ, ᱠᱷᱟᱹᱥᱤ ᱡᱤᱞ ᱟᱵᱚᱱ᱾ ᱢᱚᱴᱚᱱ ᱦᱟᱸᱜ ᱞᱮ ᱠᱚᱨᱟᱣ ᱦᱩᱭᱩᱜ ᱠᱟᱱᱟ, ᱵᱩᱡᱷᱟᱹᱣ? ᱟᱨ ᱦᱟᱹᱠᱩ ᱦᱚᱸ, ᱦᱮᱸ? ᱟᱨ ᱥᱩᱠᱨᱤ ᱡᱤᱞ ᱦᱚᱸᱞᱮ ᱠᱚᱨᱟᱣᱮᱫᱼᱟ, ᱥᱤᱢ ᱡᱤᱞ ᱦᱚᱸ᱾ ᱠᱷᱚᱴᱟ ᱛᱟᱦᱮᱱ ᱠᱟᱱᱟ, ᱟᱨ ᱯᱟᱭᱮᱥ, ᱠᱷᱤᱨᱤ ᱢᱤᱫᱴᱮᱱ ᱛᱟᱦᱮᱱᱟ, ᱯᱟᱯᱚᱲ ᱦᱚᱸᱞᱟᱝ ᱠᱚᱨᱟᱣᱟ᱾ ᱪᱚᱲᱪᱚᱲᱤ ᱛᱟᱦᱮᱱᱟ᱾ ᱪᱚᱲᱪᱚᱲᱤ ᱛᱟᱦᱮᱱᱟ, ᱯᱟᱯᱚᱲ ᱠᱚ ᱛᱟᱦᱮᱱ ᱠᱟᱱᱟ, ᱵᱩᱡᱷᱟᱹᱣ? ᱛᱟᱦᱮᱱ ᱠᱟᱱᱟ᱾ ᱰᱷᱟᱠ ᱠᱚ ᱛᱟᱦᱮᱱ ᱠᱟᱱᱟ, ᱟᱨ ᱢᱟᱹᱨᱤᱪ ᱵᱩᱞᱩᱝ ᱥᱟᱞᱟᱜ ᱛᱮ ᱥᱟᱥᱟᱝ᱾ ᱦᱚᱸ᱾ ᱱᱚᱣᱟ ᱠᱚ ᱦᱟᱸᱜ ᱡᱷᱚᱛᱚ ᱛᱟᱦᱮᱱ ᱠᱟᱱᱟ᱾ ᱟᱨ ᱛᱩᱢᱫᱟᱜ ᱴᱟᱢᱟᱠ ᱦᱚᱸ ᱛᱟᱦᱮᱱ ᱠᱟᱱᱟ, ᱮᱱᱮᱡᱟᱠᱚ᱾ ᱱᱤᱦᱟᱹᱛᱤ᱾ ᱱᱤᱦᱟᱹᱛᱤ᱾ ᱦᱚᱸ᱾ ᱚᱠᱟ ᱨᱩᱭᱟᱢ ᱵᱟᱲᱟᱭᱟ? ᱤᱧ ᱫᱚ ᱡᱷᱚᱛᱚᱱᱟᱜ ᱜᱮ, ᱫᱚᱝ ᱠᱷᱚᱱ ᱞᱟᱜᱽᱬᱮ ᱠᱷᱚᱱ ᱡᱷᱚᱛᱚ᱾ ᱵᱟᱝᱟ, ᱚᱠᱟ ᱮᱢ ᱨᱩ ᱫᱟᱲᱮᱭᱟᱜᱼᱟ? ᱛᱩᱢᱫᱟᱜ ᱥᱮ ᱴᱟᱢᱟᱠ ᱥᱮ ᱰᱷᱟᱠ? ᱚᱱᱟ ᱵᱷᱤᱛᱤᱨ ᱫᱚ ᱤᱧ ᱫᱚ ᱴᱟᱢᱟᱠ ᱤᱧ ᱜᱚᱜᱟ᱾ ᱴᱟᱢᱟᱠ ᱜᱚᱜᱽ ᱢᱮ᱾ ᱦᱚᱸ᱾ ᱜᱚᱜᱽ ᱢᱮ, ᱟᱹᱞᱤᱧ ᱠᱷᱚᱵᱚᱨ ᱟᱹᱞᱤᱧ ᱢᱮ, ᱟᱹᱞᱤᱧ ᱦᱚᱸ ᱵᱟᱠᱷᱟᱡ ᱚᱰᱚᱠ ᱦᱮᱡ ᱠᱟᱛᱮ ᱞᱤᱧ ᱮᱱᱮᱡ ᱧᱚᱜᱟ᱾ ᱮᱱᱮᱡ ᱧᱚᱜᱟᱞᱤᱧ᱾ ᱵᱩᱡᱷᱟᱹᱣ? ᱟᱹᱵᱤᱱ ᱵᱤᱱ ᱮᱱᱮᱡᱼᱟ, ᱤᱧᱤᱧ ᱨᱩᱭᱟ᱾ ᱦᱳᱭ, ᱟᱫᱚ ᱟᱹᱞᱤᱧ ᱦᱟᱸᱜ ᱤᱱ ᱦᱤᱞᱳᱜ ᱫᱚ ᱦᱟᱸᱜ ᱤᱛᱩᱫ ᱥᱤᱸᱫᱩᱨ ᱥᱮ? ᱟᱫᱚ ᱟᱹᱞᱤᱧ ᱤᱛᱩᱫ ᱥᱤᱸᱫᱩᱨ ᱠᱚ ᱪᱟᱵᱟ ᱠᱚᱜ ᱠᱷᱟᱱ, ᱟᱢ ᱡᱩᱫᱤᱢ ᱞᱟᱹᱭ ᱟᱹᱞᱤᱧᱟ, ᱚᱸᱰᱮ ᱦᱟᱸᱜ ᱮᱱᱮᱡ ᱧᱚᱜᱟᱵᱚᱱ, ᱨᱩᱭ ᱢᱮ ᱦᱟᱸᱜ᱾ ᱦᱩᱭᱱᱟ? ᱦᱚᱸ, ᱴᱷᱤᱠ ᱜᱮᱭᱟ ᱛᱚᱵᱮ ᱟᱫᱚ᱾ ᱵᱩᱡᱷᱟᱹᱣ ᱠᱮᱜᱼᱟ ᱥᱮ? ᱦᱚᱸ᱾ ᱦᱚᱸ, ᱪᱚᱞᱚ᱾ ᱪᱚᱞ᱾ ᱱᱤᱦᱟᱹᱛᱤᱢ ᱦᱤᱡᱩᱜᱼᱟ, ᱦᱮᱸ? ᱴᱟᱢᱟᱠ ᱨᱩ, ᱦᱳᱭ᱾ ᱦᱚᱸ, ᱦᱚᱸ᱾ ᱴᱟᱢᱟᱠ ᱨᱩ᱾ ᱵᱷᱟᱹᱨᱤ ᱵᱟᱜᱚ ᱦᱚᱲ ᱛᱮᱭᱟ ᱱᱩᱠᱤᱱ ᱢᱟ᱾ ᱩᱴᱷᱟᱹᱣ ᱮᱱ ᱛᱮᱭᱟ᱾ ᱵᱚᱠᱟ ᱜᱮᱭᱟ ᱠᱤᱱ ᱛᱮᱭᱟᱨ ᱦᱚᱴᱚ ᱠᱟᱹᱫᱤᱧᱟ᱾ ᱵᱟᱹᱵᱤᱱ ᱴᱷᱤᱠᱟᱹ ᱟᱠᱟᱫᱤᱧᱟ? ᱤᱧ ᱫᱚ ᱵᱷᱟᱫᱚᱨ ᱵᱚᱸᱜᱟ ᱨᱤᱱᱤᱡ ᱟᱠᱟᱞ ᱥᱮᱛᱟ ᱠᱟᱹᱱᱟᱹᱧ᱾ ᱱᱚᱝᱠᱟᱱ ᱡᱟᱭᱜᱟ ᱨᱤᱧ ᱜᱮᱨ ᱵᱤᱱᱟ, ᱚᱡᱷᱟ ᱚᱲᱟᱜ ᱫᱟᱬᱟ ᱫᱟᱬᱟ ᱛᱮ ᱪᱚᱯᱯᱚᱞ ᱠᱚ ᱦᱮᱲ ᱪᱟᱵᱟᱜ ᱛᱟᱹᱵᱤᱱᱟ᱾